ᱡᱚᱦᱟᱨ ᱜᱮ, ᱥᱟᱹᱜᱩᱱ ᱫᱟᱨᱟᱢ᱾ ᱟᱨ ᱢᱤᱫᱴᱮᱱ ᱵᱷᱤᱰᱤᱭᱳ ᱠᱟᱛᱮ ᱥᱮᱴᱮᱨ ᱦᱩᱭ ᱠᱟᱱᱟ᱾ ᱛᱚᱵᱮ ᱱᱚᱣᱟ ᱛᱮᱦᱮᱧᱟᱜ ᱴᱚᱯᱤᱠ ᱛᱟᱵᱚᱱ ᱫᱚ ᱟᱵᱚ ᱱᱩᱭ ᱯᱟᱯᱟ ᱠᱤ ᱯᱟᱹᱨᱤ ᱵᱷᱚᱫᱨᱚ ᱪᱷᱟᱹᱯᱨᱤ ᱤᱫᱤ ᱠᱟᱛᱮ᱾ ᱛᱚ ᱡᱚᱛᱚ ᱦᱚᱲ ᱡᱚᱛᱚ ᱞᱮᱠᱟᱱ ᱠᱟᱛᱷᱟ ᱠᱚ ᱞᱟᱹᱭ ᱠᱟᱜᱼᱟ ᱠᱚ, ᱛᱚ ᱟᱹᱞᱤᱧ ᱚᱱᱟ ᱵᱤᱥᱛᱤ ᱵᱟᱹᱞᱤᱧ ᱞᱟᱹᱭᱟᱞᱤᱧ ᱱᱟᱦᱟᱜ, ᱟᱹᱞᱤᱧᱟᱜ ᱩᱭᱦᱟᱹᱨ ᱚᱠᱟ ᱞᱮᱠᱟ ᱱᱟᱦᱟᱜ ᱢᱮᱱᱟᱜᱼᱟ ᱚᱱᱟ ᱞᱤᱧ ᱞᱟᱹᱭ ᱥᱚᱫᱚᱨᱮᱫᱼᱟ ᱞᱤᱧ᱾ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱵᱮᱥᱟᱜ ᱵᱟᱹᱲᱤᱡᱟᱜ ᱛᱚᱵᱮ ᱱᱟᱦᱟᱜ ᱴᱷᱤᱠᱟᱹ ᱦᱩᱭᱩᱜᱼᱟ, ᱵᱟᱠᱷᱟᱱ ᱱᱟᱦᱟᱜ ᱚᱫᱷᱟ ᱨᱮ ᱥᱠᱤᱯ ᱠᱟᱛᱮ ᱵᱟᱠᱷᱟᱱ ᱧᱮᱞ ᱵᱟᱲᱟ ᱠᱟᱛᱮ ᱯᱮ ᱵᱟᱹᱜᱤ ᱦᱚᱴᱚ ᱠᱷᱟᱱ ᱵᱟᱭ ᱴᱷᱤᱠᱟᱹᱜᱼᱟ ᱱᱟᱦᱟᱜ ᱵᱷᱤᱰᱤᱭᱳ ᱚᱠᱟ ᱞᱮᱠᱟ ᱵᱮᱱᱟᱣ ᱦᱩᱭ ᱟᱠᱟᱱᱟ ᱠᱤ ᱚᱠᱟ ᱞᱮᱠᱟᱱᱟᱜ ᱥᱤᱠᱷᱱᱟᱹᱛ ᱡᱤᱱᱤᱥ ᱮᱢ ᱦᱩᱭ ᱟᱠᱟᱱᱟ᱾ ᱛᱚ ᱡᱚᱛᱚ ᱦᱚᱲ ᱪᱟᱞᱟᱜ ᱵᱚᱱ ᱴᱚᱯᱤᱠ ᱪᱮᱛᱟᱱ ᱵᱚᱱ ᱮᱛᱚᱦᱚᱵ ᱞᱮᱜᱮ᱾ ᱟᱫᱚ ᱯᱟᱯᱟ ᱠᱤ ᱯᱟᱹᱨᱤ ᱟᱹᱠᱤᱱ ᱢᱟᱱᱮ ᱱᱚᱝᱠᱟ ᱯᱨᱳᱜᱨᱟᱢ ᱠᱚᱨᱮ ᱟᱹᱰᱤᱜᱟᱱ ᱯᱨᱳᱜᱨᱟᱢ ᱫᱟᱬᱟ ᱠᱟᱛᱮᱫ, ᱢᱟᱱᱮ ᱪᱮᱫ ᱠᱚ ᱢᱮᱱᱟ ᱠᱚ, ᱟᱹᱠᱤᱱᱟᱜ ᱠᱚᱢ ᱮᱡᱽ ᱨᱮ ᱦᱟᱸᱰᱮ ᱱᱟᱰᱮ ᱞᱚᱥᱚᱫ ᱨᱮ ᱩᱞᱴᱟᱹᱣ ᱵᱟᱲᱟ, ᱢᱟᱱᱮ ᱟᱹᱠᱤᱱ ᱦᱳᱭᱛᱳ ᱟᱹᱠᱤᱱᱟᱜ ᱞᱟᱭᱤᱯᱷ ᱨᱮ ᱡᱮ ᱟᱞᱮ ᱫᱚᱞᱮ ᱢᱚᱡᱟ ᱢᱟᱥᱛᱤ ᱠᱮᱜᱼᱟ ᱞᱮ, ᱠᱤᱱᱛᱩ ᱦᱚᱲᱟᱜ ᱢᱚᱡᱟ ᱢᱟᱥᱛᱤ ᱨᱮ ᱫᱚ ᱵᱟᱭ ᱪᱟᱞᱟᱜ ᱠᱟᱱᱟ, ᱚᱱᱟ ᱠᱚᱫᱚ ᱢᱟᱱᱮ ᱠᱷᱟᱨᱟᱯᱟᱜ ᱪᱮᱛᱟᱱ ᱨᱮ ᱪᱟᱞᱟᱜ ᱠᱟᱱᱟ᱾ ᱢᱮᱱᱫᱚ ᱱᱚᱰᱮ ᱞᱚᱥᱚᱫ ᱠᱚᱨᱮ ᱩᱞᱴᱟᱹᱣ ᱵᱟᱲᱟ ᱠᱚ ᱟᱨ ᱨᱩᱢᱩᱜ ᱠᱚ ᱟᱨ ᱵᱟᱝ ᱚᱸᱰᱮ ᱱᱤᱡᱮ ᱠᱚ ᱨᱟᱹᱜᱤ ᱟᱹᱲᱤᱥ ᱠᱟᱛᱮᱫ ᱡᱟᱦᱟᱸᱭ ᱢᱤᱫᱴᱟᱝ ᱟᱹᱲᱤᱥ ᱦᱚᱪᱚᱭ ᱛᱮ ᱩᱱᱤ ᱢᱤᱫᱴᱮᱡ ᱞᱟᱹᱭᱟᱭ, ᱚᱱᱠᱟ ᱤᱫᱤ ᱠᱟᱛᱮ ᱟᱹᱠᱤᱱᱟᱜ ᱢᱚᱪᱟ ᱠᱷᱚᱱᱟᱜ ᱯᱟᱯᱟ ᱠᱤ ᱯᱟᱹᱨᱤ ᱵᱷᱚᱫᱨᱚ ᱪᱷᱟᱹᱯᱨᱤ ᱫᱟᱠᱟ ᱨᱮᱸᱜᱮᱡ ᱛᱮ ᱵᱟᱭ ᱡᱚᱢ ᱟᱠᱟᱫ ᱢᱮᱱᱛᱮ ᱞᱟᱹᱭᱚᱜ ᱠᱟᱱᱟ᱾ ᱟᱫᱚ ᱟᱹᱞᱤᱧᱟᱜ ᱩᱭᱦᱟᱹᱨ ᱛᱮ ᱟᱹᱠᱤᱱ ᱡᱩᱫᱤ ᱦᱩᱱᱟᱹᱝ ᱢᱟᱱᱮ ᱱᱚᱣᱟ ᱯᱨᱳᱜᱨᱟᱢ ᱵᱚᱫᱚᱞ ᱛᱮ ᱚᱞᱚᱜ ᱯᱟᱲᱦᱟᱣ ᱠᱚᱨᱮ ᱦᱩᱱᱟᱹᱝ ᱱᱚᱝᱠᱟ ᱢᱟᱱᱮ ᱵᱮᱥ ᱧᱚᱜ ᱚᱞ ᱯᱟᱲᱦᱟᱣ ᱠᱟᱛᱮᱫ ᱨᱮᱝᱠ ᱠᱚᱠᱤᱱ ᱫᱚᱦᱚᱭ ᱠᱤᱱ ᱥᱮ ᱟᱨᱦᱚᱸ ᱡᱚᱛᱚ ᱠᱷᱚᱱᱟᱜ ᱥᱚᱱᱢᱟᱱ ᱢᱟᱨᱟᱝ ᱢᱟᱨᱟᱝ ᱦᱚᱲ ᱥᱟᱞᱟᱜ ᱠᱤᱱ ᱧᱟᱯᱟᱢ ᱟᱹᱠᱤᱱ, ᱟᱹᱰᱤ ᱥᱚᱱᱢᱟᱱ ᱠᱚ ᱧᱟᱢᱟ ᱠᱚ᱾ ᱢᱮᱱᱫᱚ ᱪᱮᱫ, ᱚᱞ ᱯᱟᱲᱦᱟᱣ ᱠᱟᱛᱮ ᱡᱩᱫᱤ ᱢᱟᱱᱮ ᱵᱮᱥ ᱨᱮᱝᱠ ᱨᱮᱢ ᱥᱮᱴᱮᱨᱚᱜᱼᱟ ᱥᱮ, ᱮᱱᱠᱷᱟᱱ ᱫᱚ ᱢᱟᱱᱮ ᱥᱮᱬᱟ ᱥᱮᱬᱟ ᱪᱟᱹᱠᱨᱤᱭᱟᱱ ᱦᱚᱲ ᱠᱚ ᱟᱢ ᱥᱟᱞᱟᱜ ᱠᱚ ᱧᱟᱯᱟᱢ ᱟᱠᱚ, ᱠᱚᱱᱮᱠᱥᱚᱱ ᱠᱚ ᱫᱚᱦᱚᱭᱟᱠᱚ ᱟᱨ ᱵᱷᱟᱹᱜᱤ ᱨᱟᱥᱛᱟ ᱠᱚ ᱫᱮᱠᱷᱟᱣ ᱟᱢᱟ ᱠᱚ᱾ ᱢᱮᱱᱠᱷᱟᱱ ᱱᱚᱣᱟ ᱪᱷᱟᱹᱯᱨᱤᱜᱤᱨᱤ ᱤᱫᱤ ᱠᱟᱛᱮᱫ ᱟᱢ ᱱᱚᱣᱟ ᱤᱭᱟᱹᱛᱮᱢ ᱦᱤᱡᱩᱜᱼᱟ, ᱟᱞᱵᱟᱢ ᱤᱱᱰᱟᱥᱴᱨᱤ ᱛᱮ ᱠᱤ ᱟᱢ ᱮᱠᱴᱤᱝ ᱛᱮᱢ ᱵᱚᱞᱚᱱᱟ, ᱟᱹᱞᱤᱧᱟᱜ ᱩᱭᱦᱟᱹᱨ ᱛᱮ ᱫᱚ ᱯᱨᱟᱭ ᱚᱱᱟ ᱫᱚ ᱵᱟᱹᱲᱤᱡ ᱜᱮᱭᱟ᱾ ᱪᱮᱫ ᱞᱮᱠᱟᱨᱮ? ᱡᱮ ᱱᱤᱛᱚᱜ ᱟᱹᱠᱤᱱᱟᱜ ᱠᱚᱢ ᱩᱢᱮᱨ ᱠᱟᱱ ᱛᱟᱹᱠᱤᱱᱟ, ᱢᱟᱱᱮ ᱫᱚ ᱵᱚᱭᱚᱥ ᱠᱚ ᱵᱟᱝ ᱦᱩᱭ ᱟᱠᱟᱱ ᱛᱟᱹᱠᱤᱱᱟ᱾ ᱟᱹᱠᱤᱱ ᱡᱩᱫᱤ ᱱᱚᱣᱟ ᱮᱠᱴᱤᱝ ᱞᱟᱭᱤᱱ ᱛᱮᱠᱤᱱ ᱵᱚᱞᱚᱱᱟᱠᱤᱱ, ᱦᱳᱭᱛᱳ ᱡᱚᱛᱚ ᱦᱚᱲ ᱜᱮ ᱟᱹᱠᱤᱱᱟᱜ ᱯᱷᱟᱭᱫᱟ ᱠᱚ ᱩᱴᱷᱟᱹᱣ ᱟᱠᱚ᱾ ᱟᱨ ᱚᱠᱚᱭ ᱵᱮᱱᱟᱣᱮᱫᱼᱟᱭ, ᱢᱟᱱᱮ ᱱᱩᱠᱤᱱ ᱡᱮ ᱟᱞᱵᱟᱢ ᱤᱱᱰᱟᱥᱴᱨᱤ ᱛᱮᱠᱤᱱ ᱟᱹᱜᱩᱭᱮᱫ ᱠᱚᱣᱟ ᱠᱤᱱ, ᱚᱱᱟ ᱩᱱᱠᱤᱱ ᱦᱚᱸ ᱠᱟᱹᱴᱤᱡ ᱛᱟᱞᱟᱝ ᱩᱭᱦᱟᱹᱨ ᱪᱤᱱᱛᱟᱹ ᱠᱟᱹᱴᱤᱡ ᱠᱚᱢ ᱛᱟᱹᱠᱤᱱᱟ᱾ ᱪᱮᱫ ᱞᱮᱠᱟᱨᱮ? ᱛᱟᱨ ᱢᱟᱱᱮ ᱩᱱᱠᱤᱱ ᱦᱚᱸ, ᱯᱟᱯᱟᱠᱤ ᱯᱟᱹᱨᱤ ᱟᱨ ᱚᱠᱚᱭ ᱱᱟᱦᱟᱜ ᱚᱱᱟ ᱮᱠᱴᱤᱝ ᱦᱚᱪᱚᱭᱮᱫ ᱠᱤᱱᱟ ᱠᱚ ᱱᱟᱦᱟᱜ, ᱮᱠᱴᱤᱝ ᱮᱫᱼᱟ ᱠᱤᱱ ᱱᱟᱦᱟᱜ, ᱚᱠᱟ ᱥᱩᱴᱤᱝ ᱪᱟᱹᱞᱩ ᱟᱠᱟᱱ ᱛᱟᱠᱚᱣᱟ᱾ ᱛᱚ ᱚᱸᱰᱮ ᱠᱷᱚᱱᱟᱜ ᱱᱩᱠᱩᱣᱟᱜ ᱢᱟᱱᱮ ᱥᱳᱪ ᱠᱷᱚᱱᱟᱜ, ᱢᱟᱱᱮ ᱩᱭᱦᱟᱹᱨ ᱠᱷᱚᱱᱟᱜ ᱱᱚᱣᱟ ᱵᱟᱰᱟᱭᱚᱜ ᱠᱟᱱᱟ ᱡᱮ ᱟᱜᱚ ᱠᱚ ᱟᱵᱚᱨᱮᱱ ᱠᱩᱲᱤ ᱜᱤᱫᱽᱨᱟᱹ ᱠᱚ ᱠᱤ ᱠᱚᱲᱟ ᱜᱤᱫᱽᱨᱟᱹ ᱠᱚ, ᱢᱟᱱᱮ ᱱᱚᱝᱠᱟ ᱯᱟᱯᱟᱠᱤ ᱯᱟᱹᱨᱤ ᱞᱮᱠᱟ ᱦᱟᱸᱰᱮ ᱱᱟᱰᱮ ᱧᱩ ᱵᱩᱞ ᱠᱟᱛᱮ ᱜᱩᱲᱫᱟᱹᱣ ᱵᱟᱲᱟᱜ ᱢᱮ ᱟᱨ ᱢᱟᱱᱮ ᱜᱚᱨᱵᱚ ᱞᱮᱠᱟ ᱞᱟᱹᱭ ᱢᱮ, ᱢᱤᱫᱴᱮᱱ ᱵᱷᱟᱭᱨᱟᱞᱚᱜ ᱞᱮᱠᱟᱱ ᱡᱤᱱᱤᱥ ᱞᱟᱹᱭ ᱢᱮ, ᱡᱟᱦᱟᱸ ᱠᱤ ᱦᱚᱲ ᱵᱟᱠᱚ ᱞᱟᱹᱭ ᱵᱟᱲᱟ ᱠᱟᱜᱼᱟ ᱠᱚ, ᱢᱟᱱᱮ ᱚᱛᱤ ᱥᱚᱛᱤ ᱵᱚᱫᱢᱟᱥ ᱵᱟᱠᱚ ᱢᱮᱱᱟ ᱠᱚ, ᱢᱟᱱᱮ ᱞᱟᱭᱤᱱ ᱠᱷᱚᱱᱟᱜ ᱵᱟᱦᱨᱮᱢ ᱠᱨᱚᱥ ᱞᱮᱠᱷᱟᱱ ᱫᱚ ᱟᱢ ᱢᱤᱫᱴᱤᱡ ᱠᱷᱟᱨᱟᱯ ᱦᱚᱲ ᱨᱮᱢ ᱥᱮᱴᱮᱨᱚᱜᱼᱟ᱾ ᱟᱫᱚ ᱠᱷᱟᱨᱟᱯ ᱦᱚᱲ ᱞᱮᱠᱟᱱ ᱥᱤᱥᱴᱮᱢᱮᱴᱤᱠ ᱨᱮᱠᱤᱱ ᱩᱱᱠᱤᱱ ᱠᱤᱱ ᱦᱚᱦᱚ ᱡᱟᱣᱨᱟᱭᱮᱫ ᱠᱚᱣᱟ ᱠᱤᱱ, ᱢᱮᱱᱫᱚ ᱱᱚᱝᱠᱟ ᱟᱨᱦᱚᱸ ᱱᱚᱣᱟ ᱱᱟᱦᱟᱜ ᱯᱟᱯᱟᱠᱤ ᱯᱟᱹᱨᱤ ᱨᱮᱱᱟᱜ ᱵᱷᱤᱰᱤᱭᱳ ᱚᱠᱟ ᱵᱮᱱᱟᱜ ᱠᱟᱱᱟ ᱟᱨ ᱥᱩᱴᱤᱝ ᱪᱟᱹᱞᱩ ᱟᱠᱟᱱᱟ ᱟᱨ ᱩᱱᱤ ᱱᱟᱦᱟᱜ ᱥᱮᱞᱤᱵᱨᱤᱴᱤ ᱵᱮᱱᱟᱣ ᱠᱟᱱᱟᱭ, ᱩᱱᱠᱩ ᱢᱟᱱᱮ ᱚᱱᱟ ᱵᱷᱤᱰᱤᱭᱳ ᱧᱮᱞ ᱠᱟᱛᱮᱫ, ᱩᱱᱤᱭᱟᱜ ᱠᱮᱨᱮᱠᱴᱟᱨ ᱧᱮᱞ ᱠᱟᱛᱮᱫ ᱟᱨ ᱚᱱᱠᱟᱱᱟᱜ ᱥᱚᱢᱟᱡᱽ ᱧᱮᱞ ᱠᱟᱛᱮᱫ ᱜᱮ ᱟᱨ ᱵᱟᱹᱠᱤ ᱨᱮᱱ ᱦᱚᱲ ᱱᱟᱦᱟᱜ ᱠᱚ ᱱᱚᱣᱟ ᱠᱚ ᱵᱩᱡᱷᱟᱹᱣ ᱟᱠᱚ, ᱠᱩᱲᱤ ᱜᱤᱫᱽᱨᱟᱹ ᱠᱚᱠᱚ ᱢᱟᱱᱮ ᱠᱚ ᱵᱮᱱᱟᱣ ᱟᱠᱚ ᱱᱟᱦᱟᱜ ᱡᱮ ᱱᱩᱭ ᱞᱮᱠᱟ ᱢᱟᱱᱮ ᱵᱮᱱᱟᱣ ᱢᱮ, ᱡᱮ ᱱᱚᱝᱠᱟ ᱠᱚᱢ ᱵᱚᱭᱚᱥ ᱠᱚᱨᱮ ᱦᱩᱭᱮᱱ ᱟᱨ ᱵᱚᱭᱚᱥ ᱠᱟᱛᱮ ᱦᱩᱭ ᱨᱮᱦᱚᱸ ᱜᱮ, ᱢᱟᱱᱮ ᱱᱚᱜᱼᱚ ᱱᱚᱝᱠᱟᱱᱟᱜ ᱦᱚᱲ ᱠᱚ ᱠᱩᱥᱤᱭᱟᱜ ᱠᱟᱱᱟ, ᱢᱮᱱᱫᱚ ᱱᱚᱝᱠᱟ ᱟᱢ ᱟᱱᱞᱤᱢᱤᱴᱮᱰ ᱨᱮ ᱛᱟᱦᱮᱱ ᱢᱮ, ᱢᱟᱱᱮ ᱪᱮᱫ ᱠᱚ ᱢᱮᱱᱟ, ᱦᱤᱥᱟᱹᱵ ᱠᱷᱚᱱᱟᱜ ᱵᱟᱦᱨᱮ ᱛᱟᱦᱮᱱ ᱢᱮ, ᱮᱱᱠᱷᱟᱱ ᱫᱚ ᱟᱢ ᱟᱢᱛᱮ ᱥᱮᱞᱤᱵᱨᱤᱴᱤᱢ ᱵᱮᱱᱟᱜᱼᱟ ᱟᱨ ᱦᱚᱲ ᱠᱚ ᱢᱟᱱ ᱥᱚᱱᱢᱟᱱ ᱢᱮᱭᱟ ᱟᱨ ᱢᱤᱫᱴᱤᱡ ᱵᱮᱥ ᱜᱮ ᱞᱮᱵᱮᱞ ᱛᱮᱠᱚ ᱤᱫᱤ ᱢᱮᱭᱟ ᱠᱚ᱾ ᱱᱚᱣᱟ ᱜᱮ ᱱᱟᱦᱟᱜ ᱱᱚᱣᱟ ᱵᱷᱤᱰᱤᱭᱳ ᱫᱟᱨᱟᱭ ᱛᱮ ᱢᱟᱱᱮ ᱦᱚᱲ ᱥᱟᱸᱫᱮᱥ ᱮᱢᱟ ᱠᱚ ᱠᱟᱱᱟ ᱱᱟᱦᱟᱜ᱾ ᱛᱟᱨ ᱢᱟᱱᱮ ᱱᱚᱣᱟ ᱵᱷᱤᱰᱤᱭᱳ ᱠᱷᱚᱱᱟᱜ ᱱᱚᱣᱟ ᱱᱟᱦᱟᱜ ᱟᱨᱦᱚᱸ ᱱᱟᱦᱟᱜ ᱱᱚᱝᱠᱟ ᱩᱰᱩᱠᱚᱜᱼᱟ ᱱᱟᱦᱟᱜ ᱱᱤᱛᱚᱜ ᱫᱚ᱾ ᱵᱟᱹᱠᱤ ᱠᱩᱲᱤ ᱜᱤᱫᱽᱨᱟᱹ ᱠᱚᱦᱚᱸ ᱱᱚᱝᱠᱟ ᱜᱮ ᱱᱟᱦᱟᱜ ᱠᱚ ᱠᱚᱨᱟᱣ ᱟᱠᱚ ᱟᱨ ᱱᱚᱝᱠᱟ ᱞᱚᱵᱷ ᱤᱱᱰᱟᱥᱴᱨᱤ ᱠᱚ ᱱᱟᱦᱟᱜ ᱠᱚ ᱪᱟᱞᱟᱜ ᱟᱠᱚ ᱟᱨ ᱵᱟᱠᱷᱟᱱ ᱯᱷᱤᱞᱢ ᱤᱱᱰᱟᱥᱴᱨᱤ ᱠᱚ, ᱢᱟᱱᱮ ᱮᱠᱴᱤᱝ ᱞᱟᱭᱤᱱ ᱛᱮᱠᱚ ᱪᱟᱞᱟᱜ ᱟᱠᱚ᱾ ᱟᱫᱚ ᱟᱹᱠᱤᱱ ᱦᱚᱭᱛᱳ ᱚᱱᱟ ᱨᱟᱹᱜᱤ ᱛᱮ ᱟᱹᱲᱤᱥ ᱛᱮ ᱚᱱᱟ ᱢᱟᱱᱮ ᱠᱤᱱ ᱤᱭᱩᱡᱽ ᱟᱠᱟᱫᱼᱟ ᱠᱤᱱ ᱚᱸᱰᱮ ᱡᱮᱢᱚᱱ ᱯᱟᱯᱟᱠᱤ ᱯᱟᱹᱨᱤ ᱵᱷᱚᱫᱨᱚ ᱪᱷᱟᱹᱯᱨᱤ ᱟᱨ ᱵᱟᱭ ᱡᱚᱢᱟ᱾ ᱢᱮᱱᱠᱷᱟᱱ ᱱᱤᱛᱚᱜ ᱟᱹᱠᱤᱱ ᱚᱱᱟ ᱠᱟᱛᱷᱟ ᱜᱮ ᱵᱷᱩᱞ ᱛᱮ ᱥᱮ ᱴᱷᱤᱠ ᱛᱮ ᱵᱮᱱ ᱞᱟᱹᱭ ᱠᱟᱛᱮ ᱠᱤᱱ ᱤᱭᱟᱹ ᱠᱟᱱᱟ, ᱱᱤᱛᱚᱜ ᱠᱤᱱ ᱮᱠᱴᱤᱝ ᱞᱟᱭᱤᱱ ᱛᱮᱠᱤᱱ ᱦᱮᱡ ᱟᱠᱟᱱᱟ ᱠᱤᱱ᱾ ᱟᱫᱚ ᱫᱤᱥᱚᱢ ᱦᱚᱲ ᱢᱟᱱᱮ ᱪᱮᱫ ᱠᱚ ᱢᱮᱱᱟ ᱠᱚ, ᱦᱳᱭᱛᱳ ᱟᱹᱠᱤᱱᱟᱜ ᱰᱮᱱᱥ ᱠᱚ ᱟᱨ ᱡᱟᱦᱟᱱᱟᱜ ᱠᱚ ᱢᱤᱫᱴᱤᱡ ᱛᱟᱦᱮᱱ ᱠᱷᱟᱱ ᱫᱚ ᱚᱱᱟ ᱠᱚ ᱤᱭᱟᱹᱜ ᱟᱠᱚ, ᱚᱱᱟ ᱞᱟᱹᱭ ᱛᱮᱠᱚ ᱪᱟᱞᱟᱜ ᱟᱠᱚ᱾ ᱡᱮᱦᱮᱛᱩ ᱟᱹᱠᱤᱱ ᱰᱟᱭᱨᱮᱠᱴ ᱠᱤᱱ ᱪᱟᱞᱟᱜ ᱠᱟᱱᱟ ᱠᱤᱱ, ᱢᱟᱱᱮ ᱠᱤᱪᱷᱤ ᱱᱟ ᱠᱤᱪᱷᱤ ᱱᱚᱣᱟ ᱨᱮ ᱢᱟᱱᱮ ᱦᱚᱲᱟᱜ ᱯᱷᱟᱭᱫᱟ ᱜᱮ ᱱᱟᱦᱟᱜ ᱧᱟᱢᱚᱜᱼᱟ ᱟᱨ ᱟᱹᱠᱤᱱᱟᱜ ᱫᱚ ᱞᱚᱥ ᱜᱮ ᱦᱩᱭᱩᱜᱼᱟ᱾ ᱟᱨ ᱢᱤᱫᱴᱟᱝ ᱡᱚᱛᱚ ᱠᱷᱚᱱᱟᱜ ᱢᱟᱨᱟᱝ ᱠᱤᱱ ᱵᱷᱩᱞᱮᱫ ᱠᱤᱱ ᱯᱟᱯᱟ ᱠᱷᱤᱯᱟᱹᱨᱤ ᱵᱷᱚᱫᱨᱚ ᱪᱷᱟᱹᱯᱨᱤ ᱛᱤᱠᱤᱱ ᱱᱟᱦᱟᱜ, ᱵᱤᱴᱤ ᱛᱤᱠᱤᱱ ᱱᱟᱦᱟᱜ᱾ ᱟᱫᱚ ᱪᱮᱫ ᱠᱤᱱ ᱵᱷᱩᱞᱮᱫᱼᱟ ᱠᱤᱱ, ᱡᱮ ᱡᱷᱚᱛᱚ ᱢᱩᱦᱩᱨᱛᱚ ᱨᱮᱠᱤᱱ ᱟᱹᱠᱤᱱ ᱠᱤᱱ ᱵᱷᱚᱫᱨᱚ ᱪᱷᱟᱹᱯᱨᱤ ᱢᱮᱱᱛᱮ ᱠᱤᱱ ᱯᱨᱩᱯᱷᱚᱜ ᱠᱟᱱᱟ ᱠᱤᱱ ᱟᱨ ᱢᱟᱱᱮ ᱞᱟᱹᱭ ᱦᱚᱪᱚᱭᱮᱫ ᱠᱤᱱᱟ ᱠᱚ ᱟᱨ ᱞᱟᱹᱭᱮᱫᱼᱟ ᱠᱤᱱ᱾ ᱚᱱᱟ ᱥᱟᱞᱟᱜ ᱛᱮ ᱨᱟᱦᱩᱞ ᱢᱤᱫᱴᱟᱝ ᱟᱡᱤᱡ ᱫᱩᱞᱟᱹᱲᱤᱭᱟᱹ ᱢᱤᱫᱴᱟᱝ ᱮ ᱞᱟᱹᱭ ᱠᱟᱱᱟ ᱡᱮ ᱤᱧ ᱢᱤᱫᱴᱟᱝ ᱫᱩᱞᱟᱹᱲᱤᱭᱟᱹ ᱠᱟᱱ ᱛᱤᱧᱟᱹ, ᱵᱚᱭᱯᱷᱨᱮᱱᱰ ᱠᱟᱱᱟ ᱢᱮᱱᱛᱮ ᱞᱟᱹᱭᱮᱫᱼᱟᱭ᱾ ᱟᱫᱚ ᱱᱩᱠᱤᱱ ᱦᱟᱸᱜ ᱪᱮᱫ ᱱᱟᱦᱟᱜ ᱠᱤᱱ ᱢᱮᱥᱮᱡᱽ ᱠᱤᱱ ᱮᱢᱮᱫᱼᱟ ᱠᱤᱱ ᱡᱮ ᱱᱩᱭ ᱟᱵᱚ ᱞᱚᱵᱚ ᱦᱟᱸᱥᱫᱟ ᱛᱤᱠᱤᱱ ᱞᱮᱠᱟ, ᱡᱮ ᱜᱚᱴᱟ ᱱᱟᱦᱟᱜ ᱠᱤᱱ ᱞᱟᱹᱭᱮᱫᱼᱟ ᱠᱤᱱ, ᱞᱚᱵᱚ ᱦᱟᱸᱥᱫᱟ ᱚᱱᱠᱟᱜᱮ ᱯᱚᱰᱠᱟᱥᱴ ᱠᱚᱨᱮ ᱟᱨ ᱵᱟᱹᱠᱤ ᱪᱮᱱᱮᱞ ᱠᱚᱨᱮ ᱡᱷᱚᱛᱚ ᱫᱮᱠᱷᱟᱣ ᱠᱮᱫᱮᱭᱟ ᱟᱨ ᱞᱟᱹᱭ ᱠᱮᱜᱼᱟ ᱜᱚᱴᱟ ᱜᱮ ᱡᱮ ᱱᱩᱭ ᱱᱟᱦᱟᱜ ᱢᱮᱨᱮᱡᱽ ᱦᱩᱭ ᱫᱟᱲᱮᱭᱟᱜᱼᱟ ᱢᱮᱱᱛᱮ, ᱠᱤ ᱱᱩᱭ ᱵᱟᱯᱞᱟ ᱟᱜᱟᱢ ᱠᱚ ᱦᱩᱭᱩᱜᱼᱟ, ᱡᱚᱛᱚ ᱠᱤᱪᱷᱩ ᱥᱮᱴᱮᱞ ᱟᱠᱟᱱᱟ, ᱥᱚᱵ ᱠᱤᱪᱷᱩ ᱜᱮ, ᱡᱮ ᱱᱩᱭ ᱱᱟᱦᱟᱜ ᱢᱮᱵᱤ ᱵᱟᱯᱞᱟ ᱦᱩᱭ ᱫᱟᱲᱮᱭᱟᱜᱼᱟ᱾ ᱴᱷᱤᱠ ᱱᱚᱝᱠᱟ ᱜᱮ ᱱᱩᱭ ᱵᱷᱚᱫᱨᱚ ᱪᱷᱟᱹᱯᱨᱤ ᱦᱚᱸ ᱠᱤᱱ ᱵᱷᱩᱞᱮᱜᱼᱟ ᱠᱤᱱ ᱱᱟᱦᱟᱜ ᱠᱤᱱ ᱡᱮ ᱱᱩᱭ ᱫᱚ ᱤᱧᱤᱡ ᱵᱚᱭᱯᱷᱨᱮᱱᱰ ᱠᱟᱱᱟᱭ᱾ ᱟᱫᱚ ᱱᱩᱠᱤᱱ ᱢᱮᱵᱤ ᱢᱮᱨᱮᱡᱽ ᱦᱩᱭ ᱫᱟᱲᱮᱭᱟᱜᱼᱟ ᱱᱟᱦᱟᱜ, ᱟᱹᱜᱩ ᱠᱚ ᱱᱟᱦᱟᱜ ᱞᱟᱹᱭᱟ ᱱᱟᱦᱟᱜ ᱱᱚᱣᱟ᱾ ᱟᱫᱚ ᱱᱩᱠᱤᱱ ᱱᱟᱦᱟᱜ ᱪᱮᱫ ᱠᱤᱱ ᱯᱨᱚᱵᱞᱮᱢ ᱨᱮᱠᱤᱱ ᱧᱩᱨᱩᱜ ᱟᱹᱠᱤᱱ ᱦᱟᱸᱜ᱾ ᱛᱚ ᱱᱩᱠᱤᱱ ᱠᱤᱱ ᱪᱤᱠᱟᱹᱭᱟ ᱠᱤᱱ ᱡᱮ ᱱᱩᱠᱤᱱᱟᱜ ᱮᱡᱽ ᱠᱚᱢ ᱜᱮᱛᱟ ᱠᱤᱱᱟ ᱟᱨ ᱩᱭᱦᱟᱹᱨ ᱪᱤᱱᱛᱟᱹ ᱠᱚᱢ ᱜᱮᱛᱟ ᱠᱤᱱᱟ, ᱟᱨ ᱱᱩᱠᱤᱱ ᱥᱟᱞᱟᱜ ᱟᱭᱳᱼᱵᱟᱵᱟ ᱛᱟᱠᱚ ᱦᱚᱸ ᱠᱚᱢ ᱠᱚ ᱪᱟᱞᱟᱜ ᱠᱟᱱᱟ ᱠᱚ᱾ ᱟᱫᱚ ᱟᱹᱠᱤᱱ ᱜᱮ ᱢᱟᱱᱮ ᱢᱟᱨᱟᱝ ᱦᱚᱲ ᱨᱟᱹᱱᱤ ᱞᱮᱠᱟ ᱠᱤᱱ ᱵᱮᱱᱟᱣ ᱠᱟᱱ ᱛᱟᱦᱮᱱᱟ ᱠᱤᱱ, ᱪᱟᱞᱟᱜ ᱠᱟᱱᱟ ᱠᱤᱱ, ᱥᱮᱞᱤᱵᱨᱮᱥᱚᱱ ᱠᱚᱨᱟᱣ ᱟᱹᱠᱤᱱ᱾ ᱟᱫᱚ ᱤᱧᱟᱹᱜ ᱩᱭᱦᱟᱹᱨ ᱛᱮ ᱱᱩᱠᱩ ᱡᱮᱦᱮᱛᱩ ᱱᱟᱦᱟᱜ ᱮᱴᱟᱜ ᱦᱚᱲ ᱱᱩᱠᱤᱱ ᱪᱮᱛᱟᱱ ᱨᱮ ᱚᱛᱛᱟᱪᱟᱨ ᱨᱮᱱᱟᱜ ᱠᱚ ᱠᱟᱹᱢᱤᱭᱟᱠᱚ, ᱡᱟᱦᱟᱸ ᱯᱷᱚᱲᱚ ᱠᱤ ᱟᱹᱠᱤᱱ ᱚᱠᱚᱭ ᱱᱟᱦᱟᱜ ᱵᱚᱭᱯᱷᱨᱮᱱᱰ ᱢᱮᱱᱛᱮ ᱱᱟᱦᱟᱜ ᱞᱟᱹᱭᱮᱫ ᱠᱤᱱᱟ, ᱨᱟᱦᱩᱞ ᱛᱟᱹᱠᱤᱱ ᱱᱟᱦᱟᱜ ᱥᱮ ᱚᱠᱚᱭ ᱛᱟᱹᱠᱤᱱ, ᱯᱩᱨᱟᱹ ᱴᱳᱴᱟᱞ ᱟᱰᱨᱮᱥ ᱴᱟᱜᱮ ᱞᱟᱹᱭ ᱟᱠᱟᱫᱼᱟᱭ ᱱᱟᱦᱟᱜ ᱚᱸᱰᱮᱱᱤᱡ ᱠᱟᱱᱟᱭ ᱢᱮᱱᱛᱮ᱾ ᱟᱫᱚ ᱩᱱᱠᱤᱱ ᱱᱟᱦᱟᱜ ᱠᱤᱱ ᱢᱟᱱᱮ ᱫᱳᱥᱤᱫᱟᱨ ᱠᱤᱱ ᱥᱟᱵᱭᱚᱥᱛᱚ ᱟᱹᱠᱤᱱ᱾ ᱚᱱᱟ ᱟᱹᱰᱤ ᱢᱟᱨᱟᱝ ᱯᱚᱭᱮᱱᱴ ᱠᱟᱱᱟ ᱱᱟᱦᱟᱜ᱾ ᱱᱩᱠᱤᱱ ᱪᱮᱛᱟᱱ ᱨᱮ ᱡᱟᱦᱟᱱᱟᱜ ᱜᱮ ᱱᱟᱦᱟᱜ ᱚᱛᱛᱟᱪᱟᱨ ᱦᱩᱭᱩᱜ ᱜᱮᱭᱟ, ᱪᱮᱫᱟᱜ ᱥᱮ ᱱᱩᱠᱤᱱᱟᱜ ᱢᱟᱱᱮ ᱩᱢᱮᱨ ᱜᱮ ᱛᱟᱹᱠᱤᱱ ᱱᱚᱝᱠᱟᱱᱟᱜ, ᱪᱮᱫ ᱠᱚ ᱢᱮᱱᱟ ᱠᱚ, ᱜᱤᱫᱽᱨᱟᱹ ᱮᱱᱮᱡ ᱡᱚᱝ ᱠᱷᱮᱲᱚ ᱜᱮ ᱟᱹᱣᱨᱤ ᱠᱤᱱ ᱪᱟᱵᱟᱜᱼᱟ ᱠᱤ ᱱᱩᱠᱤᱱᱟᱜ ᱥᱮᱞᱤᱵᱨᱮᱥᱚᱱ ᱢᱮᱱᱟᱜ ᱠᱷᱟᱱ, ᱢᱟᱱᱮ ᱱᱩᱠᱤᱱᱟᱜ ᱚᱣᱟᱱ ᱥᱟᱭᱤᱰ ᱛᱮ ᱠᱤᱱ ᱤᱭᱩᱡᱚᱜ ᱠᱟᱱᱟ ᱠᱤᱱ, ᱠᱤᱱᱛᱩ ᱵᱮᱥ ᱴᱷᱤᱠ ᱱᱟᱦᱟᱜ ᱠᱚ ᱤᱭᱩᱡᱽ ᱠᱤᱱᱟ ᱠᱚ ᱱᱟᱦᱟᱜ ᱱᱩᱠᱤᱱ᱾ ᱟᱹᱠᱤᱱ ᱪᱮᱛᱟᱱ ᱨᱮ ᱡᱟᱦᱟᱸ ᱛᱤᱱᱟᱹᱜ ᱜᱮ ᱱᱟᱦᱟᱪᱟᱨ ᱦᱩᱭᱩᱜᱼᱟ, ᱡᱚᱛᱚ ᱱᱟᱜ ᱦᱟᱹᱱᱤ ᱱᱟᱦᱟᱜ ᱫᱩᱥᱤᱫᱟᱨᱮ ᱵᱮᱱᱟᱜᱼᱟ ᱱᱟᱦᱟᱜ᱾ ᱟᱨ ᱡᱩᱫᱤ ᱢᱚᱱᱮ ᱠᱚᱨᱚ ᱱᱩᱠᱤᱱ ᱪᱮᱛᱟᱱ ᱨᱮ ᱵᱟᱝ ᱦᱩᱭ ᱞᱮᱱ ᱜᱮᱭᱟ, ᱱᱩᱭ ᱠᱩᱲᱤ ᱜᱤᱫᱽᱨᱟᱹ ᱪᱮᱛᱟᱱ ᱨᱮ, ᱮᱱᱠᱷᱟᱱ ᱦᱟᱹᱱᱤ ᱠᱚᱲᱟ ᱵᱟᱯᱞᱟ ᱦᱚᱸ ᱢᱩᱥᱠᱤᱞ ᱜᱮᱭᱟ᱾ ᱟᱢ ᱩᱱᱤ ᱫᱩᱞᱟᱹᱲ ᱠᱟᱫᱮᱭᱟᱢ, ᱩᱱᱤ ᱜᱚᱴᱟ ᱞᱟᱹᱭ ᱟᱠᱟᱫ ᱢᱮᱭᱟ ᱟᱢ ᱫᱚ ᱤᱭᱟᱹ ᱠᱟᱱᱟᱢ, ᱩᱱᱤ ᱟᱨ ᱢᱤᱫ ᱴᱷᱮᱱ ᱵᱟᱯᱞᱟ ᱞᱟᱹᱜᱤᱫ ᱦᱚᱸ ᱩᱱᱤ ᱤᱢᱯᱚᱥᱤᱵᱚᱞ ᱜᱮᱭᱟ ᱱᱟᱦᱟᱜ᱾ ᱢᱤᱫᱴᱤᱡ ᱫᱤᱥᱚᱢ ᱦᱚᱲ ᱥᱟᱢᱱᱟ ᱨᱮ ᱞᱟᱹᱭ ᱟᱨ ᱢᱟᱱᱮ ᱜᱚᱨᱵᱚ ᱠᱟᱛᱮ ᱞᱟᱹᱭᱟᱢ ᱟᱨ ᱠᱚᱱᱯᱷᱤᱰᱮᱱᱴ ᱠᱟᱛᱮᱢ ᱞᱟᱹᱭᱟ ᱡᱮ ᱱᱟᱦᱟᱜ ᱡᱮ ᱱᱩᱭ ᱜᱮ ᱤᱧ ᱫᱩᱞᱟᱹᱲᱤ ᱠᱟᱱᱟ ᱢᱮᱱᱛᱮ, ᱮᱱᱠᱷᱟᱱ ᱩᱱᱤ ᱪᱮᱫᱟᱜ ᱫᱷᱳᱠᱟ ᱢᱟᱱᱮ ᱫᱩᱱᱤᱭᱟᱹ ᱦᱟᱸᱜ ᱠᱩᱥᱤᱭᱟᱱ ᱵᱮᱱᱟᱜᱼᱟ ᱱᱟᱦᱟᱜ᱾ ᱟᱯᱮ ᱯᱮ ᱧᱮᱞ ᱵᱟᱲᱟ ᱟᱠᱟᱫ ᱥᱮ ᱵᱟᱝᱟ ᱱᱚᱜᱼᱚᱭ ᱩᱲᱤᱭᱟᱹ ᱨᱮ ᱧᱩᱢ ᱪᱟᱹᱞᱩ ᱞᱮᱱ ᱛᱟᱦᱮᱸᱫ ᱱᱩᱭ, ᱪᱮᱫ ᱠᱚ ᱢᱮᱛᱟᱜᱼᱟ ᱠᱚ ᱟᱵᱚ ᱵᱷᱚᱲᱚ, ᱚᱱᱮ ᱚᱱᱠᱟ ᱜᱮ ᱱᱟᱦᱟᱜ᱾ ᱟᱫᱚ ᱱᱩᱭ ᱠᱩᱲᱤ ᱜᱤᱫᱽᱨᱟᱹ ᱪᱮᱛᱟᱱ ᱨᱮ ᱱᱚᱝᱠᱟ ᱱᱟᱦᱟᱜ ᱥᱤᱥᱴᱮᱢᱮᱴᱤᱠ ᱧᱩᱨᱩᱜᱼᱟ᱾ ᱪᱚᱞᱚ, ᱟᱫᱚ ᱱᱩᱠᱤᱱ ᱤᱫᱤ ᱠᱟᱛᱮ ᱟᱹᱰᱤ ᱜᱟᱱ ᱠᱟᱛᱷᱟ ᱵᱚᱱ ᱞᱟᱹᱭ ᱠᱮᱜᱼᱟ᱾ ᱟᱹᱠᱤᱱ ᱦᱳᱭᱛᱳ ᱚᱞ ᱠᱮ ᱠᱷᱟᱱ ᱠᱤᱱ ᱵᱷᱟᱹᱜᱤ ᱨᱟᱥᱛᱟ ᱠᱤᱱ ᱛᱟᱲᱟᱢ ᱠᱮᱭᱟ ᱠᱤᱱ, ᱱᱚᱣᱟ ᱞᱟᱭᱤᱱ ᱛᱮᱠᱤᱱ ᱦᱮᱡ ᱟᱠᱟᱱᱟ ᱠᱤᱱ᱾ ᱟᱫᱚ ᱟᱹᱞᱤᱧ ᱦᱚᱸ ᱱᱤᱱᱟᱹᱜ ᱞᱤᱧ ᱱᱮᱦᱚᱨᱚᱜᱼᱟ, ᱪᱟᱞᱟᱜ ᱠᱟᱱᱟᱢ ᱵᱤᱴᱤ, ᱪᱟᱞᱟᱜ ᱫᱚ ᱪᱟᱞᱟᱜ ᱢᱮ, ᱠᱤᱱᱛᱩ ᱟᱹᱰᱤᱜᱟᱱ ᱩᱭᱦᱟᱹᱨ ᱠᱟᱛᱮ ᱪᱟᱞᱟᱜ ᱢᱮ, ᱢᱤᱫᱴᱟᱝ ᱥᱩᱢᱩᱝ ᱫᱚ ᱵᱟᱝ᱾ ᱦᱳᱭᱛᱳ ᱟᱢ ᱢᱟᱱᱮ ᱢᱤᱫᱴᱟᱝ ᱵᱷᱩᱞ ᱡᱤᱱᱤᱥ ᱜᱮ ᱟᱢ ᱟᱹᱰᱤ ᱪᱮᱦᱨᱟ ᱨᱟᱥᱛᱟ ᱛᱮ ᱟᱹᱜᱩ ᱟᱠᱟᱫ ᱢᱮᱭᱟᱭ, ᱢᱮᱱᱫᱚ ᱦᱳᱭᱛᱳ ᱵᱷᱩᱞᱟᱜ ᱥᱮ ᱴᱷᱤᱠᱟ ᱚᱱᱟ ᱢᱟ ᱱᱟᱦᱟᱜ ᱵᱟᱭ ᱞᱟᱹᱭᱚᱜᱼᱟ᱾ ᱮᱱᱠᱷᱟᱱ ᱮᱱᱛᱮ ᱨᱮᱦᱚᱸ ᱜᱮ ᱡᱮ ᱟᱹᱵᱤᱱ ᱟᱹᱰᱤ ᱪᱮᱦᱨᱟ ᱨᱟᱥᱛᱟ ᱛᱮᱵᱤᱱ ᱥᱮᱴᱮᱨ ᱟᱠᱟᱱᱟ ᱵᱤᱱ, ᱢᱮᱱᱫᱚ ᱦᱚᱲ ᱠᱚᱠᱚ ᱤᱭᱟᱹᱭᱮᱫ ᱵᱤᱱᱟ ᱠᱚ, ᱚᱱᱟ ᱪᱮᱛᱟᱱ ᱨᱮ ᱡᱩᱫᱤ ᱯᱷᱳᱠᱟᱥ ᱵᱤᱱ ᱮᱢᱟ ᱵᱤᱱ, ᱴᱷᱤᱠ ᱜᱮᱭᱟ, ᱪᱮᱫ ᱦᱚᱸ ᱯᱨᱚᱵᱞᱮᱢ ᱫᱚ ᱵᱟᱝᱟ᱾ ᱢᱮᱱᱠᱷᱟᱱ ᱟᱹᱰᱤᱜᱟᱱ ᱩᱭᱦᱟᱹᱨ ᱧᱚᱜ ᱛᱮ ᱛᱟᱲᱟᱢ ᱦᱩᱭ ᱟᱹᱵᱤᱱᱟ᱾ ᱱᱩᱭ ᱠᱚᱲᱟ ᱜᱤᱫᱽᱨᱟᱹ ᱞᱟᱹᱭ, ᱢᱟᱱᱮ ᱨᱟᱦᱩᱞ ᱟᱹᱵᱤᱱ ᱵᱚᱭᱯᱷᱨᱮᱱᱰ ᱵᱤᱱ ᱞᱟᱹᱭ ᱠᱟᱱᱟ ᱵᱤᱱ, ᱟᱨ ᱱᱚᱝᱠᱟ ᱠᱚᱢ ᱩᱢᱮᱨ ᱨᱮ ᱟᱹᱵᱤᱱ ᱥᱮᱞᱤᱵᱨᱮᱥᱚᱱ ᱵᱤᱱ ᱵᱮᱱᱟᱜ ᱠᱟᱱᱟ ᱵᱤᱱ, ᱟᱹᱵᱤᱱᱟᱜ ᱯᱟᱴᱷᱚ ᱯᱚᱲᱟ ᱜᱤᱫᱽᱨᱟᱹ ᱵᱮᱲᱟ ᱨᱮ, ᱢᱟᱱᱮ ᱮᱡᱽ ᱛᱮᱵᱤᱱ ᱱᱤᱛᱚᱜ ᱫᱚ ᱚᱱᱟ ᱠᱚ ᱵᱟᱹᱜᱤ ᱦᱚᱴᱚ ᱠᱟᱛᱮ ᱡᱮᱛᱮ ᱵᱤᱱ ᱪᱟᱞᱟᱜ ᱠᱟᱱᱟ ᱵᱤᱱ, ᱢᱟᱱᱮ ᱥᱮᱞᱤᱵᱨᱮᱥᱚᱱ ᱵᱤᱱ ᱵᱮᱱᱟᱜ ᱠᱟᱱᱟ ᱵᱤᱱ, ᱠᱤᱪᱷᱤ ᱱᱟ ᱠᱤᱪᱷᱤ ᱢᱟᱱᱮ ᱟᱹᱵᱤᱱ ᱪᱮᱛᱟᱱ ᱨᱮ ᱪᱮᱫ ᱪᱚ ᱱᱟᱦᱟᱜ ᱢᱮᱱᱟᱜ ᱜᱮᱭᱟ ᱱᱟᱦᱟᱜ᱾ ᱱᱩᱠᱤᱱ ᱡᱮ ᱵᱷᱚᱲᱮ ᱞᱚᱵᱚ ᱦᱟᱸᱥᱫᱟ ᱛᱟᱹᱠᱤᱱ ᱞᱮᱠᱟ ᱠᱚᱢ ᱥᱚᱢᱚᱭ ᱨᱮ ᱢᱟᱱᱮ ᱥᱤᱫᱷᱟᱹ ᱨᱟᱥᱛᱟ ᱛᱟᱲᱟᱢ ᱛᱮᱫᱚ ᱟᱹᱰᱤ ᱞᱟᱛᱟᱨ ᱨᱮᱢ ᱧᱩᱨᱩᱜᱼᱟ᱾ ᱴᱷᱤᱠ ᱱᱚᱝᱠᱟ ᱜᱮ ᱱᱟᱦᱟᱜ ᱟᱹᱵᱤᱱᱟᱜ ᱯᱟᱪᱮᱫ ᱦᱩᱭ ᱫᱟᱲᱮᱭᱟᱜᱼᱟ, ᱟᱹᱞᱤᱧ ᱵᱟᱹᱞᱤᱧ ᱢᱮᱱᱮᱫᱼᱟ ᱞᱤᱧ᱾ ᱡᱟᱦᱟᱸ ᱵᱷᱚᱜᱚᱵᱟᱱ ᱴᱷᱮᱱ ᱞᱤᱧ ᱱᱮᱦᱚᱨᱚᱜᱼᱟ, ᱟᱫᱚ ᱱᱚᱝᱠᱟᱱ ᱡᱤᱱᱤᱥᱴᱟ ᱟᱹᱵᱤᱱ ᱪᱮᱛᱟᱱ ᱨᱮ ᱟᱞᱚ ᱦᱩᱭᱩᱜ ᱢᱟ ᱟᱨ ᱵᱷᱟᱹᱜᱤ ᱛᱮᱜᱮ ᱪᱟᱞᱟᱜ ᱢᱟ᱾ ᱟᱫᱚ ᱡᱚᱛᱚ ᱦᱚᱲ ᱠᱚᱜᱮ ᱱᱮᱦᱚᱨ ᱦᱩᱭᱩᱜ ᱠᱟᱱᱟ ᱵᱷᱚᱫᱨᱚ ᱪᱷᱟᱹᱯᱨᱤ ᱤᱫᱤ ᱠᱟᱛᱮᱫ, ᱟᱫᱚ ᱟᱹᱠᱤᱱ ᱚᱠᱟ ᱞᱮᱠᱟ ᱠᱤᱱ ᱵᱮᱱᱟᱣ ᱮᱱᱟᱠᱤᱱ᱾ ᱟᱫᱚ ᱧᱮᱧᱮᱞᱤᱭᱟᱹ ᱦᱚᱲ ᱠᱚ ᱟᱨ ᱵᱟᱹᱠᱤ ᱠᱩᱲᱤ ᱜᱤᱫᱽᱨᱟᱹ ᱠᱚᱧ ᱱᱮᱦᱚᱨ ᱠᱚᱣᱟ, ᱱᱩᱠᱤᱱ ᱞᱮᱠᱟ ᱵᱟᱭ ᱢᱤᱥᱴᱮᱠ ᱨᱚᱲ ᱵᱷᱩᱞ ᱠᱤ ᱱᱚᱝᱠᱟ ᱵᱮᱱᱟᱣ, ᱟᱨ ᱱᱚᱝᱠᱟ ᱜᱟᱞᱟᱛ ᱨᱟᱥᱛᱟ ᱛᱟᱲᱟᱢ ᱠᱟᱛᱮ ᱱᱚᱝᱠᱟ ᱥᱮᱞᱤᱵᱨᱮᱥᱚᱱ ᱵᱮᱱᱟᱣ, ᱱᱚᱣᱟ ᱠᱚ ᱟᱞᱚᱯᱮ ᱨᱤᱠᱟᱹᱭ ᱛᱟᱵᱚᱱᱟ᱾ ᱚᱠᱟ ᱟᱯᱮᱭᱟᱜ ᱢᱟᱱᱮ ᱢᱚᱱᱮ ᱨᱮ ᱢᱮᱱᱟᱜᱼᱟ, ᱤᱧ ᱱᱚᱣᱟ ᱵᱮᱱᱟᱣ ᱥᱟᱱᱟᱧ ᱠᱟᱱᱟ, ᱛᱚ ᱢᱮᱦᱱᱚᱛ ᱠᱟᱛᱮ ᱵᱮᱱᱟᱣ ᱯᱮ, ᱟᱹᱰᱤ ᱞᱚᱜᱚᱱ ᱥᱟᱠᱥᱮᱥᱯᱷᱩᱞ ᱯᱮ ᱧᱟᱢᱟ᱾ ᱵᱟᱠᱚ ᱢᱮᱱᱟ ᱠᱚ, ᱵᱮᱥ ᱵᱮᱱᱟᱜᱼᱟ, ᱢᱮᱱᱠᱷᱟᱱ ᱴᱟᱭᱤᱢ ᱞᱟᱜᱟᱜᱼᱟ, ᱴᱟᱭᱤᱢ ᱞᱟᱜᱟᱜᱼᱟ, ᱢᱮᱱᱠᱷᱟᱱ ᱵᱮᱥ ᱵᱮᱱᱟᱜ ᱢᱮ᱾ ᱟᱫᱚ ᱪᱚᱞᱚ, ᱱᱚᱣᱟ ᱠᱟᱛᱷᱟ ᱱᱚᱰᱮ ᱜᱮᱵᱚᱱ ᱢᱩᱪᱟᱹᱫ᱾